ᱱᱚᱜᱼᱚᱭ ᱱᱚᱰᱮ ᱠᱤᱪᱨᱤᱡ, ᱱᱚᱜᱼᱚᱭ ᱢᱤᱫ ᱵᱟᱹᱞᱴᱤ ᱱᱚᱜᱼᱚᱭ᱾ ᱟᱨ ᱱᱚᱜᱼᱚᱭ ᱱᱚᱰᱮ ᱠᱤᱪᱨᱤᱡ ᱛᱟᱥᱮ ᱠᱮᱫᱟ, ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱱᱚᱰᱮ ᱠᱷᱚᱡ᱾ ᱟᱨ ᱵᱚᱞᱮ ᱥᱚᱠ ᱯᱟᱲᱟᱣ ᱱᱚᱛᱮ ᱥᱮ ᱵᱚᱞᱮ ᱵᱟᱠᱚ ᱢᱮᱱᱟ, ᱥᱟᱞᱟᱥ ᱥᱤᱛᱩᱝ ᱛᱮᱦᱮᱧ ᱫᱚ ᱟᱹᱰᱤ ᱢᱚᱡᱽ᱾ ᱟᱨ ᱵᱚᱦᱚᱜ ᱠᱚᱧ ᱥᱟᱯᱷᱟ ᱟᱠᱟᱫ ᱜᱟᱛᱮ ᱠᱚ, ᱛᱮᱦᱮᱧ ᱫᱚ ᱵᱤᱴᱤ ᱟᱹᱰᱤ ᱜᱷᱟᱹᱲᱤᱡ ᱡᱟᱹᱯᱤᱫ ᱠᱮᱫ ᱛᱮ, ᱟᱭᱢᱟ ᱫᱤᱱ ᱠᱷᱚᱱ ᱵᱤᱴᱤ ᱵᱮᱨᱮᱫ ᱮᱱᱟ, ᱡᱟᱹᱯᱤᱫ ᱟᱠᱟᱫ ᱛᱟᱦᱮᱱᱟᱭ᱾ ᱡᱟᱹᱯᱤᱫ ᱠᱟᱜ ᱛᱟᱦᱮᱱ ᱛᱮ ᱟᱭᱢᱟ ᱠᱤᱪᱨᱤᱡ ᱠᱚᱧ ᱥᱟᱯᱷᱟ ᱠᱮᱫᱟ, ᱰᱟᱹᱵᱽᱨᱟᱹ ᱥᱟᱯᱷᱟ ᱮᱱ ᱛᱤᱧ ᱫᱚ᱾ ᱛᱚ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱢᱤᱫᱴᱮᱱ ᱱᱤᱭᱩ ᱵᱞᱚᱜᱽᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ, ᱪᱚᱞᱚ ᱵᱷᱤᱰᱤᱭᱳ ᱨᱮ ᱞᱟᱦᱟ ᱥᱮᱫ ᱧᱮᱞ ᱯᱮ, ᱪᱮᱫ ᱞᱮ ᱪᱤᱠᱟᱹᱭᱟ ᱚᱱᱟ ᱟᱯᱮ ᱴᱷᱮᱱ ᱤᱧ ᱥᱮᱭᱟᱨᱮᱫ ᱠᱟᱱᱟ᱾ ᱟᱨ ᱵᱷᱤᱰᱤᱭᱳ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱟᱨ ᱛᱚ ᱜᱟᱛᱮ ᱠᱚ, ᱛᱮᱦᱮᱧ ᱫᱚ ᱰᱟᱹᱵᱽᱨᱟᱹ ᱥᱟᱯᱷᱟᱭᱮᱱᱟᱹᱧ ᱟᱹᱰᱤ ᱢᱚᱡᱽ ᱛᱮ᱾ ᱵᱤᱴᱤ ᱛᱮᱦᱮᱧ ᱫᱚ ᱟᱹᱰᱤ ᱜᱷᱟᱹᱲᱤᱡ ᱧᱚᱜ ᱮ ᱡᱟᱹᱯᱤᱫ ᱟᱠᱟᱫ ᱛᱟᱦᱮᱱᱟ᱾ ᱟᱨ ᱮᱠᱫᱚᱢ ᱠᱤᱪᱨᱤᱡ ᱤᱧ ᱥᱚᱨᱚᱯ ᱟᱠᱟᱫ ᱛᱟᱦᱮᱱᱟ ᱦᱚᱞᱟ ᱢᱟᱫᱷᱮᱨ ᱦᱤᱞᱳᱜ ᱟᱹᱭᱩᱵ ᱵᱮᱞᱟ ᱨᱮ ᱜᱟᱛᱮ ᱠᱚ, ᱛᱚ ᱦᱚᱞᱟ ᱫᱤᱱ ᱢᱟᱱ ᱵᱟᱹᱧ ᱥᱟᱯᱷᱟ ᱫᱟᱲᱮᱭᱟᱫᱟ᱾ ᱟᱫᱚ ᱵᱤᱴᱤ ᱠᱚᱫᱚ ᱛᱮᱦᱮᱧ ᱟᱹᱱᱤᱡ ᱢᱚᱡᱽ ᱮ ᱡᱟᱹᱯᱤᱫ ᱠᱮᱫᱟ, ᱚᱱᱟᱛᱮ ᱦᱚᱞᱟ ᱢᱟᱫᱷᱮᱨ ᱵᱟᱹᱧ ᱥᱟᱯᱷᱟ ᱫᱟᱲᱮᱭᱟᱜ ᱠᱟᱱ ᱛᱟᱦᱮᱱᱟ, ᱵᱟᱭ ᱡᱟᱹᱯᱤᱫ ᱫᱟᱲᱮᱭᱟᱜ ᱠᱟᱱ ᱛᱟᱦᱮᱱᱟ᱾ ᱛᱚ ᱛᱮᱦᱮᱧ ᱫᱚ ᱢᱚᱡᱽ ᱛᱮ ᱡᱟᱹᱯᱤᱫ ᱠᱮᱫᱟ ᱟᱹᱰᱤ ᱜᱷᱟᱹᱲᱤᱡ ᱧᱚᱜ, ᱛᱚ ᱚᱱᱟ ᱠᱤᱪᱨᱤᱡ ᱤᱧ ᱥᱟᱯᱷᱟ ᱠᱮᱫᱟ᱾ ᱟᱨ ᱦᱚᱞᱟ ᱢᱟᱫᱷᱮᱨ ᱞᱤᱧ ᱥᱚᱨᱚᱯ ᱟᱠᱟᱫ ᱛᱟᱦᱮᱱᱟ ᱜᱟᱛᱮ ᱠᱚ, ᱟᱫᱚ ᱚᱱᱟ ᱫᱚ ᱠᱚᱢ ᱨᱮᱭᱟᱲ ᱫᱚ ᱵᱟᱝ, ᱮᱱᱛᱮᱫ ᱮᱠᱫᱚᱢ ᱛᱤ ᱫᱚ ᱠᱩᱴᱨᱟᱹᱜ ᱞᱮᱠᱟᱧ ᱟᱹᱭᱠᱟᱹᱣ ᱠᱮᱫᱟ᱾ ᱟᱫᱚ ᱩᱱᱟᱹᱜ ᱠᱟᱹᱴᱷᱱᱟᱹᱣ ᱟᱨ ᱤᱱᱟᱹᱧ ᱥᱟᱯᱷᱟ ᱠᱮᱫᱟ᱾ ᱟᱨ ᱵᱟᱵᱟ ᱠᱚ ᱚᱱᱟ ᱢᱤᱫ ᱵᱟᱹᱞᱴᱤᱱ ᱛᱟᱦᱮᱸ ᱠᱟᱱᱟ, ᱚᱱᱟ ᱠᱤᱪᱨᱤᱡ ᱥᱟᱯᱷᱟ ᱠᱤᱫᱟᱹᱧ᱾ ᱤᱥᱠᱮ ᱵᱟᱫᱽ ᱤᱧ ᱧᱮᱞᱮ ᱠᱟᱱᱟ ᱵᱟᱭ ᱵᱮᱨᱮᱫ ᱟᱠᱟᱱᱟ, ᱛᱚᱧ ᱰᱟᱹᱵᱽᱨᱟᱹᱭᱮᱱᱟ᱾ ᱤᱥᱠᱮ ᱵᱟᱫᱽ ᱤᱧ ᱧᱮᱞᱮ ᱠᱟᱱᱟ ᱵᱟᱭ ᱵᱮᱨᱮᱫ ᱟᱠᱟᱱᱟ, ᱛᱚ ᱟᱨᱦᱚᱸ ᱵᱚᱦᱚᱜ ᱤᱧ ᱥᱟᱯᱷᱟ ᱠᱮᱫᱟ᱾ ᱤᱥᱠᱮ ᱵᱟᱫᱽ ᱤᱧ ᱧᱮᱞᱮ ᱠᱟᱱᱟ ᱵᱟᱭ ᱵᱮᱨᱮᱫ ᱟᱠᱟᱱᱟ, ᱛᱚ ᱟᱨᱦᱚᱸ ᱚᱱᱟ ᱠᱤᱪᱨᱤᱡ ᱤᱧ ᱰᱟᱹᱵᱽᱨᱟᱹᱜ ᱠᱟᱱ ᱛᱟᱦᱮᱱᱟ, ᱚᱱᱟᱴᱟᱜ ᱠᱤᱪᱨᱤᱡ ᱤᱧ ᱦᱚᱨᱚᱜᱼᱟ, ᱠᱤᱪᱨᱤᱡ ᱚᱱᱟ ᱦᱚᱸᱧ ᱥᱟᱯᱷᱟ ᱠᱮᱫᱟ᱾ ᱤᱱᱟᱹ ᱠᱟᱛᱮ ᱚᱱᱟ ᱵᱟᱭ ᱵᱮᱨᱮᱫ ᱠᱟᱱᱟ, ᱛᱚ ᱡᱩᱛᱟ ᱠᱚᱧ ᱥᱟᱯᱷᱟ ᱠᱮᱫᱟ ᱵᱟᱵᱩᱣᱟᱜ᱾ ᱤᱥᱠᱮ ᱵᱟᱫᱽ ᱛᱟᱨᱯᱚᱨᱮ ᱵᱮᱨᱮᱫ ᱮᱱᱟᱭ, ᱥᱟᱹᱛ ᱠᱟᱱ ᱛᱟᱦᱮᱱᱟᱹᱧ ᱡᱩᱛᱟ ᱛᱷᱚᱲᱟ ᱜᱟᱱ ᱦᱟᱸᱜ ᱵᱟᱹᱧ ᱵᱚᱦᱚᱭ ᱥᱟᱹᱛ ᱠᱟᱫ ᱛᱟᱦᱮᱱᱟ, ᱤᱱᱟᱹ ᱠᱷᱟᱡ ᱜᱮ ᱵᱤᱴᱤ ᱵᱮᱨᱮᱫ ᱮᱱᱟ ᱜᱟᱛᱮ ᱠᱚ᱾ ᱛᱚ ᱛᱮᱦᱮᱧ ᱫᱚ ᱚᱱᱮ ᱚᱱᱠᱟᱧ ᱠᱟᱹᱢᱤ ᱠᱮᱫᱟ᱾ ᱵᱤᱴᱤ ᱛᱮᱦᱮᱧ ᱟᱹᱱᱤᱡ ᱮ ᱡᱟᱹᱯᱤᱫ ᱠᱮᱫᱟ᱾ ᱟᱞᱮ ᱫᱩᱢᱠᱟ ᱠᱷᱚᱡ ᱦᱮᱡ ᱠᱟᱛᱮ ᱵᱟᱨ ᱯᱮ ᱫᱤᱱ ᱵᱟᱫᱽ ᱵᱚᱞᱮ ᱢᱚᱡᱽ ᱛᱮ ᱛᱮᱦᱮᱧ ᱡᱟᱹᱯᱤᱫ ᱠᱮᱫᱟᱹᱧ, ᱰᱟᱹᱵᱽᱨᱟᱹᱭᱮᱱᱟ᱾ ᱟᱨ ᱵᱤᱴᱤ ᱦᱚᱸ ᱵᱟᱹᱧ ᱰᱟᱹᱵᱽᱨᱟᱹᱣ ᱠᱟᱫᱮᱭᱟ, ᱵᱟᱹᱵᱩ ᱦᱚᱸ ᱵᱟᱹᱧ ᱰᱟᱹᱵᱽᱨᱟᱹᱣ ᱠᱟᱫᱮᱭᱟ᱾ ᱤᱱᱟᱹᱜ ᱛᱮᱜᱮ ᱵᱤᱴᱤ ᱵᱮᱨᱮᱫ ᱮᱱᱟ, ᱵᱟᱹᱵᱩᱧ ᱰᱟᱹᱵᱽᱨᱟᱹ ᱠᱮᱭᱟ ᱜᱟᱛᱮ ᱠᱚ᱾ ᱟᱨ ᱱᱚᱣᱟ ᱨᱮᱭᱟᱲ ᱨᱮ ᱜᱤᱫᱽᱨᱟᱹ ᱰᱟᱹᱵᱽᱨᱟᱹ ᱠᱤᱱ ᱦᱚᱸ ᱢᱚᱡᱽ ᱵᱟᱹᱧ ᱟᱹᱭᱠᱟᱹᱣᱮᱫ ᱠᱟᱱᱟ᱾ ᱵᱤᱴᱤ ᱢᱟ ᱛᱷᱚᱲᱟ ᱛᱷᱚᱲᱟᱭ ᱠᱷᱩᱜ ᱮᱫ ᱠᱟᱱᱟ ᱟᱨ ᱤᱧ ᱦᱚᱸᱧ ᱠᱷᱩᱜ ᱫᱚᱧ ᱠᱷᱩᱜ ᱮᱫᱟ, ᱚᱱᱮ ᱚᱱᱠᱟ᱾ ᱟᱨ ᱠᱷᱩᱜ ᱨᱮᱭᱟᱜ ᱨᱟᱱ ᱢᱮᱱᱟᱜ ᱜᱮᱭᱟ, ᱟᱫᱚ ᱵᱟᱹᱧ ᱧᱩ ᱠᱟᱣᱫᱮᱭᱟ ᱛᱮᱦᱮᱧ ᱫᱚ᱾ ᱛᱚ ᱜᱟᱛᱮ ᱠᱚ, ᱚᱱᱮ ᱚᱱᱠᱟᱧ ᱠᱟᱹᱢᱤᱭᱮᱫ ᱠᱟᱱᱟ᱾ ᱛᱤᱱ ᱡᱚᱠᱷᱟᱡ ᱵᱤᱴᱤ ᱛᱷᱤᱨᱚᱜᱼᱟ ᱩᱱ ᱥᱚᱢᱚᱭ ᱤᱧ ᱠᱟᱹᱢᱤᱭᱟ᱾ ᱟᱨ ᱤᱧ ᱰᱟᱹᱵᱽᱨᱟᱹᱜ ᱠᱟᱱ ᱛᱟᱦᱮᱱᱟ ᱩᱱ ᱥᱚᱢᱚᱭ ᱪᱟᱣᱞᱮᱭ ᱟᱹᱜᱩ ᱦᱚᱴᱚᱣᱟᱫ ᱞᱮᱭᱟ ᱫᱚᱠᱟᱱ᱾ ᱪᱟᱣᱞᱮ ᱪᱟᱵᱟᱭᱮᱱ ᱛᱟᱞᱮᱭᱟ, ᱦᱟᱱᱮ ᱦᱟᱸᱰᱮᱭ ᱫᱚᱦᱚ ᱦᱚᱴᱚ ᱠᱟᱫᱟ, ᱦᱟᱸᱰᱮ ᱟᱫᱮᱨ ᱦᱚᱴᱚ ᱠᱟᱫᱟ ᱢᱚᱡᱽ ᱜᱮ ᱦᱟᱸᱰᱮ ᱱᱟᱸᱰᱮ᱾ ᱟᱨ ᱦᱚᱞᱟ ᱦᱚᱸ ᱥᱟᱢᱟᱱ ᱠᱚᱭ ᱟᱹᱜᱩ ᱦᱚᱴᱚ ᱠᱟᱫ ᱛᱟᱞᱮᱭᱟ, ᱤᱭᱟᱹ ᱠᱚ ᱪᱟᱵᱟᱣ ᱟᱠᱟᱱ ᱛᱟᱦᱮᱱᱟ, ᱥᱟᱨᱯ ᱥᱟᱵᱚᱱ ᱠᱚ᱾ ᱟᱨ ᱪᱤᱱᱤ ᱠᱚ ᱪᱟᱵᱟᱣ ᱠᱟᱱ ᱛᱟᱦᱮᱱᱟ, ᱚᱱᱟ ᱠᱚᱭ ᱟᱹᱜᱩ ᱦᱚᱴᱚᱣᱟᱫ ᱞᱮᱭᱟ ᱜᱟᱛᱮ ᱠᱚ᱾ ᱟᱨ ᱟᱞᱮᱭᱟᱜ ᱨᱩᱢ ᱫᱚ ᱡᱟᱦᱟᱸ ᱞᱮᱠᱟ ᱜᱮ ᱛᱟᱦᱮᱱᱟ, ᱦᱟᱱᱮ ᱧᱮᱞ ᱫᱟᱲᱮᱭᱟᱜᱼᱟ ᱯᱮ, ᱚᱸᱰᱮ ᱫᱚ ᱵᱤᱴᱤᱧ ᱫᱩᱲᱩᱵᱮᱭᱟ ᱟᱨ ᱵᱟᱹᱵᱩ ᱫᱚ ᱦᱟᱱᱟ ᱨᱩᱢ ᱨᱮ ᱩᱭᱩ ᱯᱚᱴᱚᱢ ᱠᱟᱱᱟ ᱠᱚᱢᱵᱚᱞ ᱛᱮ ᱟᱨᱮ ᱜᱤᱛᱤᱡ ᱠᱟᱱᱟ᱾ ᱚᱱᱮ ᱚᱱᱠᱟ ᱜᱮ ᱱᱤᱛᱚᱜ ᱠᱤᱪᱨᱤᱡ ᱤᱧ ᱛᱟᱥᱮᱭᱟ ᱪᱷᱟᱹᱫᱽ ᱨᱮ, ᱦᱟᱱᱮ 11:30 ᱵᱟᱡᱮ ᱱᱤᱛᱚᱜ ᱥᱚᱢᱚᱭ ᱦᱩᱭᱩᱜ ᱠᱟᱱᱟ᱾ ᱟᱨ ᱥᱤᱛᱩᱝ ᱦᱚᱸ ᱥᱮ ᱥᱤᱛᱩᱝ ᱟᱭ ᱥᱮ ᱵᱟᱭ ᱥᱤᱛᱩᱝᱟ, ᱩᱱᱟᱹᱜ ᱫᱚ ᱵᱟᱝ ᱵᱩᱡᱷᱟᱹᱜ ᱠᱟᱱᱟ᱾ ᱥᱤᱛᱩᱝ ᱫᱚ ᱥᱤᱛᱩᱝ ᱠᱟᱜ ᱜᱮᱭᱟ, ᱚᱱᱟ ᱠᱷᱤᱲᱠᱤ ᱠᱷᱚᱱ ᱧᱮᱞ ᱛᱟᱵᱚᱜ ᱠᱟᱱᱟ᱾ ᱛᱚ ᱜᱟᱛᱮ ᱠᱚ, ᱱᱤᱛᱚᱜ ᱪᱷᱟᱹᱫᱽ ᱤᱧ ᱪᱟᱞᱟᱜᱼᱟ, ᱠᱤᱪᱨᱤᱡ ᱤᱧ ᱤᱫᱤᱭᱟ, ᱵᱤᱴᱤ ᱦᱚᱸᱧ ᱤᱫᱤ ᱛᱚᱨᱟᱭᱮᱭᱟ, ᱵᱟᱭ ᱛᱷᱤᱨᱚᱜᱼᱟ᱾ ᱟᱨ ᱱᱚᱜᱼᱚᱭ ᱵᱚᱦᱚᱜ ᱠᱚᱧ ᱥᱟᱯᱷᱟ ᱠᱮᱫᱟ᱾ ᱛᱮᱦᱮᱧ ᱡᱟᱹᱱᱤᱡ ᱛᱷᱚᱲᱟ ᱜᱟᱱ ᱢᱚᱡᱽ ᱧᱚᱜ ᱤᱧ ᱥᱟᱯᱷᱟ ᱛᱮᱧ ᱰᱟᱹᱵᱽᱨᱟᱹᱭᱮᱱᱟ, ᱵᱚᱞᱮ ᱛᱷᱚᱲᱟ ᱢᱚᱡᱽ ᱧᱚᱜ ᱤᱧ ᱤᱥᱠᱤᱨ ᱮᱱᱟ, ᱜᱟᱥᱟᱣ ᱮᱱᱟᱹᱧ᱾ ᱦᱟᱱᱮ ᱧᱩᱨᱦᱟᱹᱭᱮᱱᱟ ᱥᱮ ᱪᱤᱠᱟ ᱱᱩᱭ ᱜᱤᱫᱽᱨᱟᱹ ᱫᱚ? तुम गिर गया क्या? ᱦᱟᱸ? ᱵᱟᱫᱢᱟᱥ ᱠᱟᱱᱟᱢ᱾ ᱛᱚ ᱚᱱᱮ ᱚᱱᱠᱟ᱾ ᱛᱚ ᱜᱟᱛᱮ ᱠᱚ, ᱚᱱᱮ ᱚᱱᱠᱟ ᱡᱟᱦᱟᱱᱟᱜ ᱜᱮᱞᱮ ᱪᱤᱠᱟᱹ ᱵᱟᱲᱟᱭᱟ, ᱥᱚᱢᱚᱭ ᱤᱧ ᱧᱟᱢ ᱠᱷᱟᱱ ᱟᱨᱦᱚᱸᱧ ᱠᱟᱹᱢᱤᱭᱟ ᱡᱟᱦᱟᱸ ᱞᱮᱠᱟ᱾ ᱟᱨ ᱠᱚᱭᱚᱜ ᱠᱟᱫᱟᱭ ᱵᱤᱴᱤ ᱦᱚᱸ᱾ ᱴᱷᱤᱠ ᱜᱮᱭᱟ, ᱛᱚᱵᱮ ᱪᱤᱠᱟᱹᱛᱮ ᱠᱤᱪᱨᱤᱡ ᱤᱧ ᱛᱟᱥᱮᱭᱟ? ᱚᱸᱰᱮ ᱦᱚᱸ ᱪᱷᱟᱹᱫᱽ ᱦᱚᱸ ᱟᱹᱰᱤ ᱢᱟᱹᱭᱞᱟᱹ ᱜᱮᱭᱟ, ᱫᱷᱩᱲᱤ ᱴᱷᱩᱵᱟᱹᱭ ᱦᱟᱸᱜ᱾ ᱟᱨ ᱠᱤᱪᱨᱤᱡ ᱠᱚᱧ ᱵᱚᱫᱚᱞ ᱠᱮᱫ ᱛᱟᱭ ᱜᱮ, ᱫᱷᱩᱲᱤ ᱴᱷᱩᱯᱟᱹ ᱞᱮᱱ ᱠᱷᱟᱡ ᱫᱚ ᱱᱟᱦᱟᱜ᱾ ᱥᱮ ᱛᱚᱵᱮ ᱪᱷᱟᱹᱫᱽ ᱵᱚᱱ ᱪᱟᱞᱟᱜᱼᱟ᱾ चलो बेटा, छत जाएंगे हम लोग। ठीक है मम्मी। चलो। ᱚᱸᱰᱮ ᱩᱱᱟᱹᱜ ᱠᱤᱪᱨᱤᱡ ᱤᱧ ᱥᱟᱯᱷᱟ ᱠᱮᱫᱟ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱚᱱᱟ ᱫᱚ ᱦᱚᱞᱟ ᱢᱟᱦᱫᱮᱨ ᱠᱷᱚᱡ ᱤᱧ ᱥᱚᱨᱚᱯ ᱠᱟᱜ ᱛᱟᱦᱮᱱᱟ ᱚᱱᱟ ᱵᱟᱹᱞᱴᱤᱱ ᱨᱮ, ᱟᱨ ᱚᱱᱟᱧ ᱥᱟᱯᱷᱟ ᱠᱮᱫᱟ᱾ ᱛᱚ ᱵᱤᱴᱤ ᱵᱮᱨᱮᱫ ᱮᱱᱟ, ᱛᱮᱦᱮᱧ ᱫᱚ ᱟᱹᱰᱤ ᱟᱭᱢᱟᱧ ᱥᱟᱯᱷᱟ ᱠᱮᱫᱟ, ᱵᱚᱞᱮ ᱟᱹᱰᱤ ᱜᱷᱟᱹᱲᱤᱡ ᱡᱟᱹᱯᱤᱫ ᱮᱫᱟ, ᱚᱱᱟᱛᱮ ᱩᱱᱟᱹᱜ ᱰᱷᱮᱨ ᱠᱤᱪᱨᱤᱡ ᱤᱧ ᱥᱟᱯᱷᱟ ᱠᱮᱫᱟ, ᱦᱚᱞᱟ ᱢᱟᱦᱫᱮᱨ ᱠᱷᱚᱡ ᱤᱧ ᱥᱚᱨᱚᱯ ᱠᱟᱜ ᱛᱟᱦᱮᱱᱟ ᱩᱱᱟᱹᱜ ᱰᱷᱮᱨ ᱠᱤᱪᱨᱤᱡ᱾ ᱟᱹᱰᱤ ᱦᱟᱢᱟᱞ ᱦᱟᱸᱜ ᱱᱚᱣᱟ ᱠᱤᱪᱨᱤᱡ, ᱪᱤᱠᱟᱹ ᱤᱫᱤᱭᱟᱹᱧ? हेलो दोस्तों, लाइक। ᱚᱪᱚᱜ ᱢᱮ᱾ हम दोस्तों जीता रहे हैं। ᱱᱚᱜᱼᱚᱭ ᱱᱚᱣᱟ ᱠᱤᱪᱨᱤᱡ, ᱱᱚᱜᱼᱚᱭ ᱢᱤᱫ ᱵᱟᱹᱞᱴᱤ, ᱱᱚᱜᱼᱚᱭ ᱚᱱᱟ ᱠᱤᱪᱨᱤᱡ ᱤᱫᱤ ᱦᱩᱭᱩᱜ ᱛᱤᱧᱟᱹ᱾ बाबू का जूता। ᱦᱚᱸᱜᱼᱚᱭ ᱵᱟᱹᱞᱴᱤᱱ ᱨᱮ ᱧᱮᱞ ᱯᱮ ᱜᱟᱛᱮ ᱠᱚ, ᱢᱤᱫ ᱵᱟᱹᱞᱴᱤᱱ ᱠᱤᱪᱨᱤᱡ ᱦᱚᱸᱜᱼᱚᱭ ᱱᱚᱣᱟ ᱪᱷᱟᱹᱫᱽ ᱤᱫᱤ ᱟᱹᱰᱤ ᱦᱟᱢᱟᱞ᱾ ᱵᱟᱨ ᱯᱮ ᱫᱤᱱ ᱨᱮᱭᱟᱜ ᱠᱤᱪᱨᱤᱡ ᱠᱟᱱᱟ, ᱵᱤᱴᱤ ᱵᱟᱭ ᱛᱷᱤᱨᱚᱜ ᱠᱟᱱ ᱛᱟᱦᱮᱱᱟ ᱩᱱᱟᱹᱜ ᱫᱤᱱ, ᱚᱱᱟ ᱠᱚᱨᱮᱱᱟᱜ ᱠᱤᱪᱨᱤᱡ ᱠᱟᱱᱟ᱾ ᱱᱚᱜᱼᱚᱭ, ᱟᱨ ᱚᱸᱰᱮ ᱵᱟᱹᱞᱴᱤᱱ ᱨᱟᱠᱟᱵ ᱠᱮᱫᱟ, ᱱᱚᱜᱼᱚᱭ ᱢᱤᱫ ᱵᱟᱹᱞᱴᱤᱱ ᱠᱤᱪᱨᱤᱡ ᱛᱟᱞᱮ᱾ ᱟᱨ ᱵᱤᱴᱤ ᱫᱚ ᱦᱩᱸ ᱚᱸᱰᱮᱧ ᱫᱩᱲᱩᱵ ᱠᱮᱫᱮᱭᱟ ᱜᱟᱛᱮ ᱠᱚ, ᱥᱤᱛᱩᱝ ᱨᱮ ᱢᱟᱹᱭᱞᱟᱹ ᱪᱟᱵᱟᱭ ᱦᱟᱸᱜ᱾ ᱦᱟᱭ ᱨᱮ ᱯᱩᱛᱩ ᱠᱮᱫ ᱱᱩᱭ ᱜᱤᱫᱽᱨᱟᱹ ᱢᱟ, ᱱᱚᱜᱼᱚᱭ᱾ ᱟᱨᱮ ᱦᱟᱹᱴᱩ ᱦᱟᱹᱴᱩ᱾ ᱯᱩᱛᱩ ᱵᱟᱹᱜᱤ ᱛᱤᱨ ᱠᱟᱱᱟ, ᱵᱩᱜᱤ ᱯᱩᱛᱩ ᱠᱮᱫ ᱜᱮ ᱛᱟᱦᱮᱸ ᱦᱚᱪᱚ ᱜᱮ, ᱵᱟᱫᱽ ᱨᱮ ᱱᱟᱦᱟᱜ ᱤᱧ ᱥᱟᱯᱷᱟᱭᱟᱹᱧ ᱵᱚᱨᱚᱱ ᱪᱚᱝ᱾ ᱚᱸᱰᱮ ᱢᱳᱵᱟᱭᱤᱞ ᱤᱧ ᱫᱚᱦᱚ ᱠᱟᱜ ᱞᱮᱜᱮ᱾ ᱥᱟᱯᱷᱟᱭᱟᱹᱧ ᱦᱟᱸᱜ ᱵᱚᱨᱚᱱ ᱪᱚᱝ ᱜᱟᱛᱮ ᱠᱚ᱾ ᱠᱤᱪᱨᱤᱡ ᱤᱧ ᱛᱟᱥᱮ ᱞᱟᱦᱟ ᱠᱟᱜ ᱞᱮᱜᱮ᱾ ᱟᱨ ᱦᱚᱸᱜᱼᱚ ᱱᱚᱸᱰᱮ ᱠᱤᱪᱨᱤᱡ ᱤᱧ ᱛᱟᱥᱮ ᱠᱮᱫᱟ, ᱱᱚᱜᱼᱚᱭ ᱯᱮ ᱧᱮᱞ ᱫᱟᱲᱮᱭᱟᱜᱼᱟ, ᱦᱚᱸᱜᱼᱚᱭ ᱱᱚᱸᱰᱮ ᱠᱷᱚᱡ ᱟᱨ ᱱᱚᱸᱰᱮ ᱠᱷᱚᱡ ᱟᱨ ᱱᱚᱸᱰᱮ ᱦᱟᱹᱵᱤᱡ ᱤᱧ ᱛᱟᱥᱮ ᱠᱮᱫᱟ, ᱟᱨ ᱦᱟᱸᱰᱮ ᱦᱟᱹᱵᱤᱡ ᱤᱧ ᱛᱟᱥᱮ ᱨᱟᱠᱟᱵ ᱠᱮᱫᱟ ᱵᱮᱰᱥᱤᱴ ᱠᱚ᱾ ᱟᱨ ᱵᱤᱴᱤ ᱚᱱᱠᱟ ᱠᱟᱰᱟ ᱵᱟᱲᱟᱭ ᱠᱟᱱᱟ ᱜᱟᱛᱮ ᱠᱚ, ᱥᱩᱥᱩ ᱠᱮᱫᱟ ᱚᱸᱰᱮ, ᱚᱸᱰᱮ ᱥᱩᱥᱩ ᱠᱮᱫᱮᱭᱟ ᱵᱤᱴᱤ᱾ ᱛᱤᱦᱤᱧ ᱫᱚ ᱟᱹᱰᱤ ᱛᱮ ᱢᱚᱡᱽ ᱮ ᱥᱤᱛᱩᱝ ᱠᱟᱜ, ᱩᱱᱟᱹᱜ ᱫᱤᱱ ᱵᱟᱫᱽ ᱵᱚᱞᱮ ᱥᱚᱠ ᱯᱟᱲᱟᱣ ᱱᱚᱱᱛᱮ ᱥᱮ ᱵᱚᱞᱮ ᱵᱟᱠᱚ ᱢᱮᱱᱟ ᱥᱟᱞᱟᱥ ᱥᱤᱛᱩᱝ ᱛᱤᱦᱤᱧ ᱫᱚ ᱟᱹᱰᱤ ᱢᱚᱡᱽ᱾ ᱟᱨ ᱵᱚᱦᱚᱜ ᱠᱚᱧ ᱥᱟᱯᱷᱟ ᱟᱠᱟᱫ ᱜᱟᱛᱮ ᱠᱚ, ᱛᱤᱦᱤᱧ ᱫᱚ ᱵᱤᱴᱤ ᱟᱹᱰᱤ ᱜᱷᱟᱹᱲᱤᱡ ᱡᱟᱹᱯᱤᱫ ᱠᱮᱫ ᱛᱮ ᱟᱭᱢᱟ ᱫᱤᱱ ᱠᱷᱚᱱ ᱵᱟᱹᱧ ᱥᱟᱯᱷᱟ ᱫᱟᱲᱮ ᱠᱟᱣᱫᱟ ᱛᱟᱦᱮᱱᱟ᱾ ᱢᱤᱫ ᱫᱤᱱ ᱤᱧ ᱥᱟᱯᱷᱟ ᱞᱮᱫ ᱜᱮᱭᱟ, ᱩᱱᱟᱹᱜ ᱢᱚᱡᱽ ᱛᱮᱫᱚ ᱵᱟᱝ, ᱟᱸᱫᱳᱜ ᱢᱟᱸᱫᱳᱜ ᱤᱧ ᱥᱟᱯᱷᱟ ᱠᱮᱫᱟ᱾ ᱟᱨ ᱛᱤᱦᱤᱧ ᱫᱚ ᱯᱩᱨᱟᱹ ᱢᱚᱡᱽ ᱛᱮᱧ ᱥᱟᱯᱷᱟ ᱠᱮᱫᱟ᱾ ᱟᱨ ᱱᱚᱜᱼᱚᱭ ᱥᱤᱛᱩᱝ ᱦᱚᱸᱭ ᱥᱤᱛᱩᱝ ᱫᱟ ᱢᱚᱡᱽ ᱛᱮ, ᱨᱚᱦᱚᱲᱚᱜ ᱛᱤᱧᱟᱹ ᱜᱟᱛᱮ ᱠᱚ᱾ ᱧᱮᱞ ᱯᱮ, ᱱᱚᱜᱼᱚᱭ ᱤᱧ ᱥᱟᱯᱷᱟ ᱠᱮᱫᱟ ᱢᱚᱡᱽ ᱜᱮ᱾ ᱟᱨ ᱦᱟᱱᱮ ᱦᱟᱱᱟ ᱪᱷᱟᱹᱛ ᱨᱮᱦᱚᱸ ᱯᱩᱨᱟᱹ ᱠᱤᱪᱨᱤᱡ ᱠᱚ ᱩᱰᱩᱠ ᱵᱟᱲᱟ ᱟᱠᱟᱫᱼᱟ᱾ ᱛᱤᱦᱤᱧ ᱫᱚ ᱟᱹᱰᱤ ᱢᱚᱡᱽ ᱮ ᱥᱤᱛᱩᱝ ᱠᱮᱫᱟ ᱯᱟᱹᱦᱞᱤ ᱵᱟᱨ᱾ ᱟᱨ ᱵᱤᱴᱤ ᱫᱚᱭ ᱫᱷᱩᱲᱤ ᱪᱟᱵᱟᱜ ᱠᱟᱱᱟ, ᱥᱮᱱ ᱠᱟᱛᱮ ᱱᱟᱦᱟᱜ ᱤᱧ ᱞᱟᱛᱟᱨ ᱨᱮᱞᱮ ᱯᱷᱮᱰᱚᱜᱼᱟ, ᱠᱤᱪᱨᱤᱡ ᱠᱚᱧ ᱵᱚᱫᱚᱞᱮᱭᱟ, ᱢᱮᱫᱦᱟ ᱠᱚᱧ ᱚᱡᱚᱜ ᱥᱟᱯᱷᱟᱭᱟ, ᱛᱤ ᱡᱟᱸᱜᱟᱧ ᱟᱹᱨᱩᱵ ᱥᱟᱯᱷᱟᱭᱟ, ᱵᱟᱹᱧ ᱰᱟᱹᱵᱽᱨᱟᱹᱭᱟ ᱜᱟᱛᱮ ᱠᱚ, ᱛᱷᱚᱲᱟ ᱛᱷᱚᱲᱟᱭ ᱠᱷᱩᱜ ᱧᱚᱜ ᱮᱫᱟ᱾ ᱟᱨ ᱜᱤᱫᱽᱨᱟᱹ ᱦᱚᱲ ᱛᱤᱨᱮᱧ ᱰᱟᱹᱵᱽᱨᱟᱹᱭᱮᱭᱟ, ᱟᱨ ᱵᱟᱹᱵᱩ ᱱᱟᱦᱟᱜ ᱠᱤᱪᱨᱤᱡ ᱠᱚᱧ ᱪᱮᱧᱡᱽ ᱠᱮᱫᱮ ᱜᱮ, ᱟᱨ ᱵᱟᱹᱵᱩ ᱫᱚ ᱱᱟᱦᱟᱜ ᱤᱧ ᱧᱮᱞᱮᱫ ᱠᱟᱱ ᱰᱟᱹᱵᱽᱨᱟᱹ ᱠᱷᱟᱡ ᱤᱧ ᱰᱟᱹᱵᱽᱨᱟᱹᱭᱮᱭᱟ ᱱᱟᱦᱟᱜ᱾ ᱟᱨ ᱫᱟᱠᱟ ᱦᱚᱸ ᱟᱹᱣᱨᱤᱧ ᱫᱟᱠᱟᱭᱟ ᱜᱟᱛᱮ ᱠᱚ, ᱠᱷᱟᱹᱞᱤ ᱞᱮ ᱱᱟᱥᱛᱟ, ᱥᱩᱡᱤᱧ ᱤᱥᱤᱱ ᱠᱮᱫᱟ ᱥᱮᱛᱟᱜ ᱨᱮ, ᱟᱨ ᱪᱮᱫ ᱦᱚᱸ ᱵᱟᱝ᱾ ᱟᱨ ᱤᱧ ᱫᱚ ᱟᱹᱭᱩᱵ ᱩᱛᱩ ᱛᱟᱦᱮᱸ ᱠᱟᱱᱟ, ᱚᱱᱟ ᱩᱛᱩ ᱟᱨ ᱠᱷᱟᱹᱡᱟᱹᱲᱤᱧ ᱡᱚᱢ ᱠᱮᱫᱟ, ᱟᱨ ᱪᱟᱧ ᱞᱚ ᱠᱟᱜᱼᱟ, ᱵᱟᱥ ᱤᱱᱟᱹ ᱠᱚᱜᱮᱞᱮ ᱡᱚᱢ ᱵᱟᱲᱟ ᱠᱟᱜᱼᱟ᱾ ᱟᱨ ᱤᱧ ᱫᱟᱠᱟᱭᱟ ᱱᱟᱦᱟᱜ, ᱢᱤᱫ ᱜᱷᱟᱹᱲᱤᱡ ᱛᱮ ᱫᱟᱠᱟ ᱜᱚᱞᱟᱹᱧ ᱱᱟᱦᱟᱜ, ᱩᱛᱩ ᱪᱮᱫ ᱤᱧ ᱩᱛᱩᱭᱟ᱾ ᱯᱟᱹᱦᱞᱤ ᱵᱚᱦᱚᱜ ᱤᱧ ᱨᱚᱦᱚᱲ ᱞᱟᱦᱟ ᱠᱟᱜ ᱞᱮᱜᱮ, ᱤᱥᱠᱮ ᱵᱟᱫᱽ ᱪᱟᱞᱟᱣ ᱠᱟᱛᱮ ᱤᱧ ᱫᱟᱠᱟᱭᱟᱹᱧ, ᱩᱛᱩᱭᱟᱹᱧ᱾ ᱴᱷᱤᱠ ᱜᱮᱭᱟ ᱛᱚᱵᱮ ᱜᱟᱛᱮ ᱠᱚ, ᱞᱟᱦᱟ ᱥᱮᱫ ᱤᱧ ᱱᱟᱦᱟᱜ ᱪᱮᱫ ᱤᱧ ᱪᱮᱠᱟᱭᱮᱫ ᱠᱟᱱᱟ ᱚᱱᱟᱧ ᱵᱷᱤᱰᱤᱭᱳ ᱫᱟᱲᱮᱭᱟᱜ ᱠᱷᱟᱡ ᱤᱧ ᱰᱟᱞᱟᱣᱟ᱾ ᱴᱷᱤᱠ ᱜᱮᱭᱟ ᱛᱚᱵᱮ ᱜᱟᱛᱮ ᱠᱚ, ᱱᱤᱛᱚᱜ ᱵᱚᱦᱚᱜ ᱤᱧ ᱨᱚᱦᱚᱲ ᱠᱟᱜ ᱞᱮᱜᱮ, ᱯᱩᱨᱟᱹ ᱢᱚᱡᱽ ᱛᱮᱜᱮ ᱥᱤᱛᱩᱝ ᱠᱚ ᱟᱹᱰᱤ ᱢᱚᱡᱽ ᱟᱹᱭᱠᱟᱹᱜ ᱠᱟᱱᱟ᱾ ᱵᱤᱴᱤ ᱦᱚᱸ ᱯᱩᱨᱟᱹ ᱠᱟᱰᱟ ᱵᱟᱲᱟᱭ ᱠᱟᱱᱟ ᱦᱟᱸᱰᱮ, ᱧᱮᱞᱮ ᱯᱮ ᱛᱤᱱᱟᱹᱜ ᱢᱚᱡᱽ ᱮ ᱫᱩᱲᱩᱵ ᱠᱟᱱᱟ ᱥᱤᱛᱩᱝ ᱨᱮ᱾ ᱢᱟᱢᱤ? ᱦᱮᱸ ᱵᱮᱴᱟ᱾ बेटी, बेटी तो खेलने दो, हम भी खेलना है। ᱛᱮᱦᱮᱧ ᱟᱱᱮ ᱢᱚᱡᱽ ᱥᱤᱛᱩᱝ, ᱟᱹᱰᱤ ᱛᱮ ᱢᱚᱡᱽ ᱟᱹᱭᱠᱟᱹᱜ ᱠᱟᱱᱟ ᱥᱤᱛᱩᱝ ᱦᱚᱸ᱾ ᱵᱚᱦᱚᱜ ᱤᱧ ᱨᱚᱦᱚᱲ ᱞᱤᱛᱤᱧ ᱜᱮ, ᱵᱚᱦᱚᱜ ᱵᱷᱟᱜᱤ ᱥᱮ ᱡᱩᱫᱟᱹ ᱨᱚᱦᱚᱲᱚᱜ ᱛᱤᱧᱟ ᱢᱚᱡᱽ᱾ ᱟᱪᱪᱷᱟ ᱛᱚᱵᱮ ᱴᱷᱤᱠ ᱜᱮᱭᱟ ᱜᱟᱛᱮ ᱠᱚ, ᱵᱷᱤᱰᱤᱭᱳ ᱞᱟᱦᱟ ᱥᱮᱫ ᱧᱮᱞ ᱯᱮ᱾ ᱵᱤᱴᱤ ᱛᱤᱱᱟᱹᱜ ᱠᱤᱠᱤᱭᱟᱹᱜ ᱠᱟᱱᱟ ᱵᱚᱞᱮ, ᱚᱸᱰᱮ ᱫᱮᱡ ᱫᱟᱲᱮ ᱠᱟᱣᱫᱟ ᱵᱚᱞᱮ, ᱟᱫᱚ ᱯᱩᱨᱟᱹ ᱞᱟᱸᱫᱟᱭᱮᱫᱟᱭ, ᱯᱩᱨᱟᱹ ᱠᱩᱥᱤ᱾ ᱤᱥ ᱥᱟᱭᱤᱰ ᱛᱚ ᱯᱩᱨᱟᱹ ᱦᱟᱣᱟ ᱟᱛᱤ ᱦᱮ ᱵᱮᱴᱟ ᱩᱫᱷᱟᱨ᱾ ᱮ ᱵᱤᱴᱤ, ᱮ ᱵᱟᱵᱟ ᱨᱮ᱾ ᱩᱱᱠᱤᱱ ᱫᱚ ᱧᱮᱞ ᱠᱤᱱ ᱯᱮ ᱜᱤᱫᱽᱨᱟᱹ, ᱵᱷᱩᱛ ᱜᱤᱫᱽᱨᱟᱹ᱾ ᱵᱤᱴᱤ, देखो फोटो कर रहे हैं। ᱵᱤᱴᱤ ᱵᱚᱞᱮ ᱚᱸᱰᱮ ᱫᱮᱡ ᱮᱱᱟ ᱵᱚᱞᱮ, ᱟᱨ ᱚᱱᱮ ᱚᱱᱠᱟᱭ ᱯᱷᱮᱰᱚᱜ ᱠᱟᱱᱟ ᱩᱱᱤ᱾ ᱮ, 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 ᱯᱮᱴ ᱨᱮ ᱥᱩᱥᱩ ᱠᱟᱜᱼᱟ᱾ ᱢᱟ ᱢᱤᱫ ᱜᱷᱟᱹᱲᱤᱡ ᱥᱤᱛᱩᱝ ᱨᱮ ᱛᱟᱦᱮᱸ ᱞᱮᱱ ᱢᱮ᱾ ᱵᱟᱹᱧ ᱟᱹᱜᱩ ᱛᱚᱨᱟ ᱟᱠᱟᱫ ᱡᱩᱥᱨᱟ ᱨᱮᱱᱟᱜ ᱯᱮᱱᱴ ᱦᱚᱸ, ᱪᱮᱫ ᱤᱧ ᱦᱚᱨᱚᱜ ᱟᱢᱟ ᱵᱤᱴᱤ? ᱞᱟᱛᱟᱨᱤᱧ ᱤᱫᱤ ᱢᱮᱭᱟ, ᱠᱤᱪᱨᱤᱡ ᱠᱚᱧ ᱵᱚᱫᱚᱞ ᱥᱟᱯᱷᱟ ᱢᱮᱭᱟ, ᱞᱚᱞᱚ ᱛᱮᱧ ᱟᱹᱨᱩᱵ ᱥᱟᱯᱷᱟ ᱢᱮᱭᱟ᱾ ᱢᱤᱫ ᱜᱷᱟᱹᱲᱤᱡ ᱫᱷᱩᱯ ᱨᱮ ᱛᱟᱦᱮᱸ ᱞᱮᱱ ᱢᱮ, ᱜᱟᱛᱮ ᱞᱮᱱ ᱢᱮ, ᱯᱩᱨᱟᱹ ᱵᱚᱦᱚᱜ ᱤᱧ ᱨᱚᱦᱚᱲ ᱠᱟᱜ ᱞᱮᱜᱮ᱾ ᱮ, ᱯᱮᱰᱟ ᱵᱟᱲᱟᱭ ᱠᱟᱱᱟ᱾ ᱪᱚᱞᱚ ᱫᱷᱩᱯ ᱨᱮ ᱜᱟᱛᱮ ᱞᱮᱱ ᱢᱮ᱾ ᱫᱷᱩᱯ ᱜᱮ ᱵᱟᱝ ᱧᱟᱢ, ᱥᱤᱛᱩᱝ ᱜᱮ ᱵᱟᱝ ᱧᱟᱢ ᱠᱟᱱᱟ᱾ ᱪᱮᱫ ᱯᱷᱮᱰᱚᱜ ᱠᱟᱱᱟ ᱱᱚᱜᱼᱚᱭ᱾ ᱱᱤᱛᱚᱜ ᱫᱚ ᱯᱷᱮᱰ ᱫᱟᱲᱮᱭᱟᱜ ᱠᱟᱱᱟ, ᱞᱟᱦᱟ ᱞᱟᱦᱟ ᱫᱚᱭ ᱵᱚᱛᱚᱨᱚᱜ ᱠᱟᱱ ᱛᱟᱦᱮᱱᱟ᱾ ᱱᱤᱛᱚᱜ ᱫᱚ ᱡᱟᱸᱜᱟᱭ ᱤᱭᱟᱹᱭᱮᱫ ᱠᱟᱱ ᱛᱟᱦᱮᱱᱟ᱾ रुको ना, बाबू नहीं आया है रे। ᱯᱷᱮᱰᱚᱜ ᱠᱟᱱᱟᱞᱮ ᱪᱷᱟᱹᱛ ᱠᱷᱚᱡ᱾ ᱱᱤᱛᱚᱜ ᱫᱚ ᱵᱚᱦᱚᱜ ᱨᱚᱦᱚᱲᱮᱱ ᱛᱤᱧᱟᱹ ᱜᱟᱛᱮ ᱠᱚ᱾ ᱟᱹᱰᱤ ᱜᱷᱟᱹᱲᱤᱡ ᱞᱮ ᱛᱟᱦᱮᱸᱭᱮᱱᱟ ᱪᱷᱟᱹᱛ ᱨᱮ᱾ ᱦᱮᱡ ᱠᱷᱚᱡ ᱜᱮ ᱵᱤᱴᱤ ᱦᱚᱸᱭ ᱫᱷᱩᱲᱤ ᱪᱟᱵᱟᱭᱮᱱᱟ᱾ ᱵᱟᱵᱩ ᱞᱟᱝ ᱵᱟᱹᱜᱤᱭᱮᱫᱮᱭᱟ, ᱨᱟᱜᱟᱭ ᱦᱟᱸᱜ᱾ ᱯᱷᱮᱰ ᱱᱟᱭ ᱱᱚᱰᱮ᱾ उधर नहीं जाएंगे, इधर हम लोग का घर रूम है, इधर रूम है, इधर, इधर। ᱯᱩᱨᱟᱹ ᱮ ᱯᱷᱮᱰᱚᱜ ᱠᱟᱱᱟ ᱩᱱᱤ ᱜᱤᱫᱽᱨᱟᱹ ᱫᱚ᱾ ᱵᱟᱹᱞᱴᱤ ᱨᱮ ᱧᱟᱢ ᱫᱟ ᱥᱮ ᱵᱟᱭ ᱧᱟᱢ ᱫᱟ? ᱟᱹᱰᱤ ᱢᱚᱡᱽ ᱨᱚᱦᱚᱲᱮᱱ ᱛᱤᱧᱟ ᱵᱚᱦᱚᱜ᱾ ᱟᱹᱰᱤ ᱢᱚᱡᱽ ᱨᱚᱦᱚᱲᱮᱱ ᱛᱤᱧᱟ ᱵᱚᱦᱚᱜ ᱠᱚ᱾ ᱢᱚᱡᱽ ᱜᱮ ᱛᱤᱧ ᱫᱚ ᱨᱚᱦᱚᱲ ᱩᱛᱟᱹᱨ ᱮᱱᱟ᱾ ᱵᱟᱹᱵᱩ! ᱵᱟᱹᱵᱩ! आओ। Very good. चलो, धीरे धीरे आओ। धीरे धीरे आओ। चलो। हटो, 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 चलो, चलो, रूम चलो, रूम चलो, अब हो गया। चलो, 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 रूम चलो, रूम चलो। अब नहीं खाना है। चलो रूम। अरे देखो, पूरा तुम कपड़ा तुम्हारा तीन गंदा। अरे। क्या हुआ? फिर उधर ही जाएगी। पूरा गंदा हो गई है, गोदी मत लीजिए। नहीं, सुसु खोल दिया है। बाय बाय, चल। चलो। ठंडा से एकदम आज अच्छा से धूप किया है। चल, बाल्टी ले आ बेटा। मोबाइल लाया? हाँ। चलो बेटा, चलो हप्पा करेंगे। ᱨᱩᱢ ᱛᱮ ᱱᱤᱛᱚᱜ ᱫᱚ ᱵᱚᱦᱚᱜ ᱠᱚ ᱢᱚᱡᱽ ᱜᱮ ᱨᱚᱦᱚᱲᱮᱱ ᱛᱤᱧᱟ᱾ ᱟᱨ ᱵᱤᱴᱤ ᱯᱩᱨᱟᱹ ᱢᱟᱹᱭᱞᱟᱹ ᱴᱩᱵᱟᱹ ᱪᱟᱵᱟᱣ ᱠᱟᱱᱟ᱾ ᱦᱚᱸᱜᱼᱚᱭ ᱧᱮᱞᱮ ᱯᱮ, ᱦᱟᱱᱮ ᱯᱩᱨᱟᱹ ᱢᱟᱹᱭᱞᱟᱹ ᱴᱩᱵᱟᱹ ᱪᱟᱵᱟᱣ ᱠᱟᱱᱟ᱾ ᱱᱤᱛᱚᱜ ᱤᱧ ᱟᱹᱨᱩᱵ ᱥᱟᱯᱷᱟᱭᱟ, ᱰᱟᱹᱵᱽᱨᱟᱹ ᱫᱚ ᱵᱟᱹᱧ ᱰᱟᱹᱵᱽᱨᱟᱹᱭᱟ ᱜᱟᱛᱮ ᱠᱚ᱾ ᱪᱚᱞᱚ ᱛᱚᱵᱮ ᱴᱷᱤᱠ ᱜᱮᱭᱟ, ᱵᱤᱴᱤ ᱟᱹᱨᱩᱵ ᱥᱟᱯᱷᱟ ᱠᱟᱭ ᱞᱟᱹᱜᱤᱫ, ᱤᱥᱠᱮ ᱵᱟᱫ ᱫᱟᱠᱟᱧ ᱪᱚᱸᱫᱟᱭᱟ, ᱩᱛᱩᱧ ᱪᱚᱸᱫᱟᱭᱟ᱾ ᱪᱚᱞᱚ ᱜᱟᱛᱮ ᱠᱚ᱾ ᱜᱟᱛᱮ ᱠᱚ, ᱱᱩᱠᱤᱱ ᱵᱤᱴᱤ ᱟᱹᱨᱩᱵ ᱥᱟᱯᱷᱟᱭᱤᱧ ᱢᱮᱱᱮᱫ ᱠᱟᱱ ᱛᱟᱦᱮᱱᱟ, ᱵᱟᱹᱵᱩ ᱦᱚᱸᱭ ᱵᱚᱞᱚᱭᱮᱱᱟ᱾ ᱱᱚᱜᱼᱚᱭ ᱱᱚᱰᱮ ᱧᱮᱞᱮ ᱯᱮ᱾ ᱟᱫᱚ ᱟᱹᱨᱩᱵ ᱥᱟᱯᱷᱟ ᱥᱮ ᱤᱧ ᱫᱟᱜ ᱢᱟ ᱞᱚᱞᱚ ᱴᱷᱤᱠ ᱜᱮ ᱦᱮᱱᱟᱜ ᱜᱮ, ᱞᱟᱭᱤᱱ ᱦᱚᱸ ᱢᱮᱱᱟᱜ ᱜᱮᱭᱟ᱾ ᱵᱟᱹᱞᱴᱤ ᱨᱮᱧ ᱟᱹᱫᱷᱤ ᱟᱠᱟᱫ ᱞᱚᱞᱚᱭᱟ, ᱞᱚᱞᱚᱣᱟᱜ ᱫᱚ᱾ ᱟᱨ ᱱᱤᱛᱚᱜ ᱤᱧ ᱰᱟᱹᱵᱽᱨᱟᱹ ᱠᱤᱱᱟ ᱵᱟᱱᱟᱨ ᱜᱤᱫᱽᱨᱟᱹ᱾ ᱵᱚᱞᱚ ᱴᱷᱤᱠ ᱠᱟᱱᱟ ᱠᱤᱱ, ᱟᱹᱰᱤ ᱠᱩᱥᱤᱜ ᱠᱟᱱᱟ ᱠᱤᱱ᱾ ᱤᱧ ᱢᱮᱱᱫᱟ ᱨᱮᱭᱟᱲ ᱠᱟᱱᱟ ᱥᱮ ᱪᱮᱠᱟ ᱠᱟᱱᱟ᱾ ᱪᱚᱞᱚ ᱛᱚᱵᱮ ᱤᱧ ᱰᱟᱹᱵᱽᱨᱟᱹ ᱞᱮᱠᱤᱱ ᱜᱮ ᱜᱟᱛᱮ ᱠᱚ᱾ ᱵᱷᱟᱜᱤ ᱠᱤᱱ ᱵᱚᱞᱚ ᱴᱷᱤᱠ ᱠᱟᱱᱟ, ᱵᱟᱹᱵᱩ ᱦᱚᱸ ᱵᱟᱭ ᱨᱟᱜ ᱮᱫᱟ, ᱵᱟᱠᱷᱟᱡ ᱮᱥᱤ ᱡᱚᱠᱷᱟᱡ ᱯᱩᱨᱟᱹ ᱨᱟᱜᱟ ᱜᱟᱛᱮ ᱠᱚ᱾ ᱪᱚᱞᱚ ᱤᱧ ᱰᱟᱹᱵᱽᱨᱟᱹ ᱞᱮᱠᱤᱱ ᱜᱮ᱾ ᱛᱚ ᱮᱠᱫᱚᱢ ᱛᱮ ᱟᱠ ᱵᱟᱠᱤᱧ ᱰᱟᱹᱵᱽᱨᱟᱹ ᱠᱮᱫ ᱠᱤᱱᱟ ᱜᱟᱛᱮ ᱠᱚ, ᱵᱟᱱᱟᱨ ᱜᱤᱫᱽᱨᱟᱹ ᱢᱤᱫ ᱫᱷᱚᱢ᱾ ऐसे और ऐसे। ᱢᱤᱫ ᱫᱷᱚᱢ ᱨᱮᱧ ᱟᱫᱮᱨ ᱠᱮᱫ ᱠᱤᱱᱟ ᱵᱟᱱᱟᱨ ᱜᱤᱫᱽᱨᱟᱹ, ᱫᱟᱜ ᱤᱧ ᱞᱚᱞᱚ ᱴᱷᱤᱠ ᱠᱟᱜ ᱛᱟᱦᱮᱱᱟ᱾ नहीं, हम तो जूते हम। ᱟᱨ ᱵᱤᱴᱤ ᱫᱚ ᱦᱚᱸᱜᱼᱚᱭ ᱥᱩᱱᱩᱢ ᱠᱚᱧ ᱚᱡᱚᱜ ᱟᱫᱮᱭᱟ, ᱟᱨ ᱵᱟᱹᱵᱩ ᱫᱚ ᱥᱟᱭᱤᱰ ᱨᱮ ᱫᱩᱲᱩᱵ ᱠᱟᱱᱟ, ᱯᱮᱱᱴ ᱠᱚ ᱟᱹᱣᱨᱤ ᱦᱚᱨᱚᱜᱟ ᱜᱟᱛᱮ ᱠᱚ᱾ ᱟᱨ ᱥᱩᱱᱩᱢ ᱠᱚᱧ ᱚᱡᱚᱜ ᱟᱫᱮᱭᱟ, ᱵᱤᱴᱤ ᱫᱚ ᱨᱮᱸᱜᱮᱡ ᱠᱮᱫᱮᱭᱟ ᱵᱟᱹᱵᱩ ᱫᱚ ᱯᱩᱨᱟᱹ ᱰᱟᱹᱵᱽᱨᱟᱹ ᱰᱟᱹᱵᱽᱨᱟᱹ ᱛᱮ᱾ ᱮᱱᱟᱱ ᱨᱮ ᱢᱮᱜᱤ ᱡᱚᱢ ᱠᱟᱜ ᱜᱮᱭᱟ, ᱟᱫᱚ ᱵᱤᱥᱠᱤᱴ ᱠᱤᱱ ᱡᱚᱢ ᱮᱫᱟ᱾ ᱵᱤᱴᱤ ᱫᱚᱧ ᱠᱚᱢᱯᱞᱤᱴ ᱠᱮᱫᱮᱭᱟ, ᱟᱹᱜᱤᱡ ᱠᱚᱧ ᱦᱚᱨᱚᱜ ᱟᱫᱮᱭᱟ ᱜᱟᱛᱮ ᱠᱚ ᱢᱚᱡᱽ ᱜᱮ᱾ ᱟᱨ ᱢᱤᱫ ᱫᱚᱢ ᱛᱮ ᱛᱤᱦᱤᱧ ᱰᱟᱹᱵᱽᱨᱟᱹ ᱠᱮᱫ ᱠᱤᱱᱟ᱾ ᱦᱚᱞᱟ ᱢᱟᱦᱫᱮᱨ ᱵᱤᱴᱤ ᱛᱷᱤᱨ ᱵᱟᱭ ᱛᱷᱤᱨᱚᱜ ᱠᱟᱱ ᱛᱟᱦᱮᱱᱟ, ᱟᱫᱚ ᱛᱤᱦᱤᱧ ᱫᱚ ᱯᱟᱥᱮᱡ ᱵᱟᱝ ᱫᱚ ᱟᱭᱢᱟ ᱦᱚᱲ ᱴᱷᱮᱡ ᱠᱷᱚᱱ एक साथ नहाए थे ना, हम एक साथ थे। ᱟᱨ ᱵᱤᱴᱤ ᱫᱚ ᱡᱟᱹᱥᱛᱤ ᱧᱚᱜ ᱜᱮ ᱨᱟᱜᱽ ᱛᱤᱧᱟ ᱜᱟᱛᱮ ᱠᱚ᱾ ᱦᱟᱸᱰᱮ ᱟᱞᱮ ᱚᱲᱟᱜ ᱨᱮᱢᱟ ᱟᱹᱰᱤ ᱠᱚᱥᱴᱚ ᱫᱟᱠᱟᱧ ᱡᱚᱢᱮᱫ ᱠᱟᱱ ᱛᱟᱦᱮᱱᱟ ᱦᱮᱣ ᱠᱟᱛᱮ ᱜᱮ᱾ ᱱᱚᱸᱰᱮ ᱦᱚᱸ ᱩᱱᱟᱹᱜ ᱠᱚᱥᱴᱚ ᱜᱮ ᱫᱟᱠᱟ ᱡᱚᱢ, ᱟᱹᱰᱤ ᱟᱸᱴᱮ ᱨᱟᱜᱟ᱾ ᱵᱟᱹᱵᱩ ᱫᱚ ᱢᱚᱡᱽ ᱜᱮᱭ ᱛᱷᱤᱨᱚᱜ ᱠᱟᱱ ᱛᱟᱦᱮᱱᱟ᱾ ᱢᱚᱛᱞᱚᱵ, ᱟᱫᱚ ᱚᱱᱟᱛᱮ ᱵᱟᱱᱟᱨ ᱜᱤᱫᱽᱨᱟᱹᱧ ᱟᱫᱮᱨ ᱠᱮᱫ ᱠᱤᱱᱟ ᱵᱟᱛᱷᱨᱩᱢ ᱨᱮ᱾ ᱟᱨ ᱦᱚᱞᱟ ᱢᱟᱦᱫᱮᱨ ᱠᱷᱚᱡ ᱰᱟᱹᱵᱽᱨᱟᱹ ᱦᱚᱸ ᱵᱟᱹᱧ ᱰᱟᱹᱵᱽᱨᱟᱹ ᱟᱠᱟᱱ ᱛᱟᱦᱮᱱᱟ, ᱱᱩᱠᱤᱱ ᱦᱚᱸ ᱵᱟᱹᱧ ᱰᱟᱹᱵᱽᱨᱟᱹ ᱟᱠᱟᱫ ᱠᱤᱱ ᱛᱟᱦᱮᱱᱟ᱾ ᱦᱚᱞᱟ ᱢᱟᱦᱫᱮᱨ ᱫᱚ ᱡᱟᱹᱥᱛᱤ ᱜᱮ ᱨᱟᱜ ᱮᱫ ᱛᱟᱦᱮᱱᱟ᱾ ᱪᱮᱫᱟᱜ ᱮ ᱨᱟᱜ ᱮᱫ ᱛᱟᱦᱮᱱᱟ? ᱵᱤᱴᱤ ᱫᱚ ᱚᱱᱮ ᱚᱱᱠᱟ ᱟᱹᱰᱤ ᱥᱚᱸᱫᱷᱮ ᱜᱮ ᱛᱷᱤᱨᱚᱜᱼᱟ, ᱩᱱ ᱡᱚᱠᱷᱚᱡ ᱜᱮ ᱟᱹᱰᱤ ᱡᱟᱹᱥᱛᱤ ᱡᱟᱦᱟᱱᱟᱜ ᱤᱧ ᱠᱟᱹᱢᱤᱭᱟ ᱜᱟᱛᱮ ᱠᱚ᱾ ᱟᱫᱚ ᱱᱚᱰᱮᱧ ᱦᱚᱨᱚᱜ ᱟᱫᱮᱭᱟ, ᱥᱩᱱᱩᱡ ᱡᱚᱨᱚ ᱟᱠᱟᱱ ᱛᱟᱭᱟ᱾ और मेरा भी। तुम्हारा भी? तुम्हारा नहीं है। ᱟᱨ ᱠᱚᱨᱛᱟᱭ ᱴᱤᱠᱟᱹ ᱤᱧ ᱟᱹᱜᱩ ᱠᱟᱜ ᱢᱮ᱾ यहाँ बैठो, यहाँ बैठो। देखो। बेटा, बेटा। लो बिस्किट, लो बिस्किट, दोनों हाथ में बिस्किट लो, पकड़ो। ᱨᱮᱭᱟᱲ ᱛᱮ ᱛᱤ ᱦᱚᱸ ᱚᱱᱠᱟ ᱪᱩᱯᱩ ᱩᱨᱤᱡ ᱠᱟᱜ ᱛᱟᱭᱟ᱾ ᱟᱨ ᱡᱚᱛᱚᱧ ᱦᱚᱨᱚᱜ ᱟᱫᱮᱭᱟ, ᱥᱩᱭᱮᱴᱟᱨ ᱤᱧ ᱦᱚᱨᱚᱜ᱾ हाँ, ये तो पहनो, दोनों पहनाएंगे, ठंडा नहीं लगेगा। और तो मेरा तो इनर नहीं पहनाएगी तो ठंडा लगेगा। इनर पहनाएंगे तुमको भी। ᱱᱩᱠᱤᱱᱟᱜ ᱚᱡᱚᱜ ᱵᱟᱞᱟ ᱚᱱᱟ ᱠᱨᱤᱢ ᱵᱟᱹᱧ ᱧᱟᱢ ᱮᱫᱟ, ᱚᱠᱟ ᱫᱚ ᱱᱚᱣᱟ ᱰᱟᱵᱚᱨ ᱜᱩᱞᱟᱵ ᱨᱮᱜᱮᱧ ᱞᱟᱜᱟᱣ ᱠᱤᱱᱟ᱾ ᱨᱮᱸᱜᱮᱡ ᱠᱟᱜ ᱠᱤᱱᱟ, ᱵᱟᱱᱟᱨ ᱜᱤᱫᱽᱨᱟᱹ ᱵᱩᱜᱤ ᱛᱮᱠᱤᱱ ᱡᱚᱢ ᱮᱫᱟ᱾ ᱟᱨ ᱤᱥᱠᱮ ᱵᱟᱫ ᱱᱩᱭ ᱴᱤᱠᱟᱹ ᱜᱮ ᱱᱤᱛ ᱟᱨᱦᱚᱸ ᱩᱱᱤ ᱴᱷᱟᱜ ᱤᱧ ᱨᱮᱰᱤᱭᱮᱭᱟ᱾